ᱴᱷᱤᱠ ᱜᱮᱭᱟ ᱛᱚᱵᱮ, ᱱᱤᱛ ᱜᱮ ᱩᱱᱤ ᱴᱷᱮᱱᱤᱧ ᱪᱟᱞᱟᱜ ᱠᱟᱱᱟ, ᱱᱤᱛ ᱜᱤᱧ ᱪᱟᱞᱟᱜ ᱠᱟᱱᱟ᱾ ᱟᱨᱮ ᱛᱟᱞᱟ, ᱠᱟᱛᱷᱟ ᱟᱸᱡᱚᱢ ᱢᱮ᱾ ᱩᱱᱟᱹᱜ ᱞᱚᱜᱚᱱ ᱨᱟᱹᱜᱤ ᱞᱮᱱᱠᱷᱟᱱ ᱫᱚ ᱵᱟᱝ ᱜᱟᱱᱚᱜᱼᱟ᱾ ᱥᱟᱹᱨᱤ ᱠᱟᱛᱷᱟ ᱥᱮ ᱠᱷᱟᱹᱞᱤ ᱠᱟᱛᱷᱟ ᱵᱮᱥ ᱴᱷᱤᱠ ᱵᱟᱲᱟᱭ ᱞᱮᱢ᱾ ᱟᱨᱮ, ᱮ ᱛᱟᱞᱟ, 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 ᱵᱟᱭ ᱟᱸᱡᱚᱢ ᱞᱮᱫ ᱜᱮᱭᱟ, ᱪᱟᱞᱟᱣ ᱮᱱᱟᱭ᱾ ᱵᱤᱴᱤ, ᱪᱮᱫ ᱫᱚᱨᱠᱟᱨᱚᱜ ᱠᱟᱱ ᱛᱟᱦᱮᱸᱫ ᱛᱟᱞᱟ ᱱᱚᱣᱟ ᱠᱚ ᱠᱟᱛᱷᱟ ᱞᱟᱹᱭ ᱞᱟᱹᱜᱤᱫ ᱛᱮ? ᱚᱸᱰᱮ ᱪᱟᱞᱟᱣ ᱮᱱᱟᱭ ᱢᱟᱱᱮ ᱛᱟᱞᱟ, ᱪᱮᱫ ᱠᱚᱪᱚ ᱱᱟᱦᱟᱜ ᱡᱷᱟᱢᱮᱞᱟᱭᱟ᱾ ᱪᱟᱸᱫᱚ ᱢᱟᱢᱚ ᱥᱚᱱᱟ ᱛᱷᱟᱹᱨᱤ ᱨᱮ ᱥᱤᱵᱤᱞ ᱥᱤᱵᱤᱞ ᱛᱚᱣᱟ ᱫᱟᱠᱟ᱾ ᱛᱤᱱᱟᱹᱜ ᱵᱮᱲᱟᱭᱮᱱᱟ? ᱥᱤᱢ ᱠᱚ ᱪᱟᱣᱞᱮ ᱮᱢᱟ ᱠᱚ ᱦᱩᱭᱩᱜᱼᱟ᱾ ᱱᱮ ᱡᱚᱢ ᱢᱮ᱾ ᱢᱟᱢᱚ, ᱢᱤᱫᱴᱟᱝ ᱠᱟᱛᱷᱟ ᱛᱟᱦᱮᱸ ᱠᱟᱱᱟ᱾ ᱪᱮᱫ ᱠᱟᱛᱷᱟ ᱢᱟᱥᱮ? ᱢᱟᱢᱚ, 2000 ᱜᱟᱱ ᱴᱟᱠᱟ ᱞᱤᱧ ᱫᱚᱨᱠᱟᱨᱚᱜ ᱠᱟᱱ ᱛᱟᱦᱮᱱ᱾ 2000 ᱜᱟᱱ ᱴᱟᱠᱟ? ᱵᱷᱚᱲᱡᱟ ᱦᱚᱞᱟ ᱜᱮ ᱩᱱᱤ ᱴᱨᱟᱠᱴᱚᱨ ᱥᱤᱭᱳᱜ ᱵᱟᱞᱟᱭ ᱤᱫᱤ ᱠᱮᱜᱼᱟ᱾ ᱟᱨᱦᱚᱸ ᱵᱷᱟᱸᱰᱟᱱ ᱠᱚᱨᱮ ᱵᱚᱱ ᱠᱷᱚᱨᱪᱚ ᱠᱮᱜᱼᱟ᱾ ᱟᱨᱦᱚᱸ ᱵᱟᱯᱞᱟ ᱚᱲᱟᱜ ᱠᱚ ᱞᱟᱹᱭ ᱟᱠᱟᱫ ᱵᱚᱱᱟ᱾ ᱯᱩᱭᱥᱟᱹ ᱠᱚᱢᱟ ᱠᱚᱢ ᱫᱷᱟᱨᱟ ᱧᱚᱜ ᱜᱮᱭᱟ᱾ ᱦᱳᱭ ᱢᱟᱢᱚ, ᱱᱤᱦᱟᱹᱛᱤ ᱫᱷᱟᱨᱟ ᱜᱮᱞᱤᱧ ᱫᱚᱨᱠᱟᱨᱚᱜ ᱠᱟᱱ ᱛᱟᱦᱮᱱ᱾ ᱮᱜᱳ ᱵᱷᱟᱹᱜᱽᱱᱟᱹ ᱫᱚ ᱪᱮᱫ ᱮ ᱢᱮᱱᱮᱫ ᱛᱟᱦᱮᱱ? ᱯᱩᱭᱥᱟᱹᱭ ᱫᱚᱨᱠᱟᱨᱚᱜ ᱠᱟᱱ ᱛᱟᱦᱮᱱ᱾ ᱪᱤᱠᱟᱹᱭᱟᱵᱮᱱ ᱵᱷᱟᱹᱜᱽᱱᱟᱹ ᱯᱩᱭᱥᱟᱹ ᱫᱚ? ᱢᱟᱹᱢᱤ, ᱢᱤᱫᱴᱟᱝ ᱤᱱᱴᱟᱨᱵᱷᱤᱭᱩ ᱛᱟᱦᱮᱸ ᱞᱮᱱ ᱛᱟᱹᱞᱤᱧᱟ, ᱚᱱᱟᱜᱮ ᱦᱩᱱᱟᱹᱝ ᱪᱟᱞᱟᱜ ᱵᱟᱠᱷᱨᱟ ᱵᱷᱟᱲᱟ ᱠᱚᱞᱤᱧ ᱫᱚᱨᱠᱟᱨᱚᱜ ᱠᱟᱱ ᱛᱟᱦᱮᱱ᱾ ᱟᱫᱚ ᱛᱮᱦᱮᱧ ᱜᱮᱵᱮᱱ ᱪᱟᱞᱟᱜᱼᱟ? ᱦᱳᱭ ᱢᱟᱹᱢᱤ᱾ ᱚ, ᱛᱚᱵᱮ ᱠᱚ ᱚᱱᱟ ᱥᱟᱨᱮᱡ ᱯᱩᱭᱥᱟᱹ ᱴᱷᱮᱱ ᱠᱷᱚᱱ ᱜᱮ ᱮᱢᱟᱦᱟᱭ ᱢᱮ᱾ ᱥᱟᱨᱮᱡ ᱫᱚ ᱛᱤᱱᱟᱹᱜ ᱥᱟᱨᱮᱡ ᱟᱠᱟᱱᱟ? ᱯᱩᱭᱥᱟᱹ ᱠᱚᱢᱟ ᱠᱚᱢ ᱧᱚᱜ ᱜᱤᱧ ᱵᱩᱡᱷᱟᱹᱣᱟ᱾ ᱟᱨ ᱵᱷᱚᱲᱡᱟ ᱦᱚᱸᱭ ᱫᱚᱨᱠᱟᱨ ᱩᱛᱟᱹᱨᱚᱜ ᱠᱟᱱᱟ᱾ ᱦᱩᱲᱩ ᱟᱹᱠᱷᱨᱤᱧᱟᱜ ᱜᱮ 7000 ᱴᱟᱠᱟ, ᱚᱸᱰᱮ ᱠᱷᱚᱱ ᱜᱮ ᱵᱷᱟᱸᱰᱟᱱ ᱠᱚᱨᱮ ᱵᱚᱱ ᱠᱷᱚᱨᱪᱚ ᱠᱮᱜᱼᱟ᱾ ᱟᱨᱦᱚᱸ ᱴᱨᱟᱠᱴᱚᱨ ᱵᱟᱞᱟ ᱥᱤᱭᱳᱜ ᱯᱩᱭᱥᱟᱹᱭ ᱤᱫᱤ ᱠᱮᱜᱼᱟ᱾ ᱟᱨᱦᱚᱸ ᱵᱟᱯᱞᱟ ᱠᱚ ᱞᱟᱹᱭ ᱟᱠᱟᱫ ᱵᱚᱱᱟ᱾ ᱟᱫᱚ ᱵᱷᱟᱹᱜᱽᱱᱟᱹ ᱡᱚᱠᱷᱚᱱ ᱤᱱᱴᱟᱨᱵᱷᱤᱭᱩ ᱮᱢᱚᱜ ᱮ ᱪᱟᱞᱟᱜ ᱠᱟᱱᱟ, ᱛᱟᱭᱚᱢᱟᱜ ᱠᱟᱹᱢᱤ ᱫᱚ ᱡᱟᱦᱟᱸ ᱞᱮᱠᱟ ᱛᱮᱵᱚᱱ ᱧᱮᱞᱟ, ᱮᱢᱟᱦᱟᱭ ᱢᱮ ᱚᱸᱰᱮ ᱠᱷᱚᱱᱟᱜ ᱜᱮ᱾ ᱴᱷᱤᱠ ᱜᱮᱭᱟ ᱛᱚᱵᱮ, ᱮᱢᱟᱦᱟᱭ ᱢᱮ᱾ ᱫᱩ ᱵᱷᱚᱲᱡᱟ, ᱟᱢ ᱢᱟᱹᱢᱤ ᱱᱟᱜ ᱮᱢᱟᱦᱟᱵᱤᱱᱟ᱾ ᱦᱳᱭ ᱛᱚᱵᱮ ᱜᱚ, ᱫᱮᱞᱟ ᱵᱷᱟᱹᱜᱽᱱᱟᱹ ᱟᱹᱵᱤᱱ ᱦᱚᱸ ᱞᱚᱜᱚᱱᱚᱜ ᱵᱤᱱ᱾ ᱴᱷᱤᱠ ᱜᱮᱭᱟ ᱢᱟᱢᱚ, ᱛᱚᱵᱮ ᱟᱹᱞᱤᱧ ᱟᱦᱟᱨ ᱥᱮᱱ ᱞᱤᱧ ᱪᱟᱞᱟᱣ ᱞᱮᱱ ᱜᱮ᱾ ᱦᱳᱭ ᱞᱚᱜᱚᱱ, ᱥᱚᱡᱽ ᱵᱟᱲᱟ ᱠᱟᱛᱮ ᱪᱟᱞᱟᱜ ᱵᱤᱱ, ᱡᱚᱠᱷᱚᱱ ᱵᱤᱱ ᱢᱚᱱᱮ ᱟᱠᱟᱫ ᱟᱫᱚ᱾ ᱦᱳᱭ, ᱞᱚᱜᱚᱱ ᱫᱷᱟᱨᱟ ᱜᱮ ᱱᱟᱦᱟᱜ ᱞᱤᱧ ᱪᱟᱞᱟᱜᱼᱟ᱾ ᱦᱳᱭ, ᱦᱳᱭ, ᱦᱳᱭ᱾ ᱟᱹᱞᱤᱧ ᱦᱚᱸ ᱰᱟᱹᱝᱨᱤ ᱠᱚ ᱱᱟᱦᱟᱜ ᱪᱷᱟᱹᱱᱤ ᱠᱚᱞᱤᱧ ᱜᱮᱫ ᱵᱟᱲᱟ ᱧᱚᱜ ᱟᱠᱚ ᱠᱟᱱᱟ᱾ ᱟᱪᱪᱷᱟ, ᱜᱤᱫᱟᱹᱨ ᱠᱚ, ᱟᱸᱡᱚᱢ ᱛᱟᱵᱚᱱ ᱯᱮ᱾ ᱦᱤᱱᱫᱤ, ᱤᱝᱞᱤᱥ, ᱮᱴᱟᱜ ᱪᱤᱠᱤᱛᱮ ᱚᱞ ᱛᱩᱞᱩᱡ ᱟᱵᱚᱣᱟᱜ ᱚᱞ ᱪᱤᱠᱤᱛᱮ ᱚᱞ ᱵᱚ ᱪᱮᱫᱚᱜᱼᱟ᱾ ᱪᱮᱫᱚᱜ ᱟᱵᱚ ᱥᱮ? ᱦᱚᱸ᱾ ᱟᱪᱪᱷᱟ, ᱴᱷᱤᱠ ᱜᱮᱭᱟ᱾ ᱜᱤᱫᱟᱹᱨ ᱠᱚ, ᱟᱸᱡᱚᱢ ᱯᱮ, ᱤᱧ ᱡᱟᱦᱟᱸ ᱵᱞᱮᱠᱵᱳᱨᱰ ᱨᱤᱧ ᱚᱞᱮᱜᱼᱟ, ᱚᱱᱟ ᱟᱯᱮ ᱧᱮᱞ ᱧᱮᱞ ᱛᱮᱯᱮ ᱚᱞᱟ᱾ ᱜᱤᱫᱟᱹᱨ ᱠᱚ, ᱟᱸᱡᱚᱢ ᱯᱮ᱾ ᱚ, ᱚ, ᱚᱞ, ᱚᱞ, ᱚ, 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 ᱚᱞ, ᱚᱞ᱾ ᱱᱚᱣᱟ ᱵᱞᱮᱠᱵᱳᱨᱰ ᱨᱮ ᱡᱟᱦᱟᱸᱧ ᱚᱞ ᱟᱠᱟᱫ ᱯᱮᱭᱟ, ᱠᱷᱟᱛᱟ ᱨᱮ ᱚᱞ ᱯᱮ᱾ ᱪᱮᱫ ᱚᱞ ᱦᱩᱭ ᱠᱮᱜᱼᱟ ᱯᱮ? ᱦᱚᱸ᱾ ᱦᱚᱸ, ᱛᱚᱵᱮ ᱴᱷᱤᱠ ᱜᱮᱭᱟ᱾ ᱛᱮᱦᱮᱧ ᱫᱚ ᱪᱷᱩᱴᱤ᱾ ᱤᱧᱟᱜ ᱢᱟᱨᱮ ᱢᱚᱰᱮᱞ ᱥᱠᱩᱴᱚᱨ ᱜᱟᱹᱰᱤ ᱛᱤᱧ᱾ ᱛᱷᱤᱨ ᱢᱮ᱾ ᱥᱠᱩᱴᱚᱨ ᱜᱟᱹᱰᱤ ᱛᱤᱧ᱾ ᱵᱮᱥ ᱞᱮᱠᱟ ᱴᱷᱮᱞᱟᱣ ᱢᱮ᱾ ᱴᱷᱮᱞᱟᱣ ᱢᱟᱧ ᱴᱷᱮᱞᱟᱣᱮᱫ ᱜᱮ᱾ ᱪᱮᱫ ᱮᱢ ᱡᱷᱟᱠᱟ ᱡᱷᱩᱠᱩᱜ ᱠᱟᱱᱟ? ᱦᱚᱨ ᱜᱮ ᱚᱱᱠᱟᱱᱟ, ᱤᱧ ᱫᱚ ᱪᱮᱫ ᱤᱧ ᱪᱤᱠᱟᱹᱭᱟ? ᱡᱷᱟᱠᱟ ᱡᱷᱩᱠᱩ᱾ ᱟᱨ ᱥᱩᱱᱩᱢ ᱦᱚᱸ ᱪᱟᱵᱟᱭᱮᱱᱟ᱾ ᱥᱩᱱᱩᱢ ᱧᱮᱞ ᱦᱩᱭᱩᱜᱼᱟ ᱥᱮ? ᱟᱢ ᱫᱚ ᱟᱹᱰᱤ ᱯᱷᱟᱞᱛᱩ ᱜᱤᱫᱽᱨᱟᱹ ᱠᱟᱱᱟᱢ ᱭᱟ᱾ ᱥᱟᱹᱨᱤᱜᱮ ᱫᱤᱫᱤ, ᱱᱩᱠᱩ ᱜᱤᱫᱽᱨᱟᱹᱣᱟᱜ ᱱᱟᱯᱟᱭ ᱡᱤᱭᱚᱱ ᱵᱮᱱᱟᱣ ᱞᱟᱹᱜᱤᱫ ᱠᱷᱟᱱ ᱫᱚ ᱟᱭᱳᱼᱵᱟᱵᱟ ᱩᱭᱦᱟᱹᱨ ᱦᱚᱸ ᱞᱟᱹᱠᱛᱤ ᱠᱟᱱᱟ᱾ ᱚᱱᱟ ᱢᱟ ᱥᱟᱹᱨᱤ ᱠᱟᱛᱷᱟ ᱜᱮ᱾ ᱡᱟᱦᱟᱸᱭ ᱟᱭᱳᱼᱵᱟᱵᱟ ᱱᱤᱡᱮᱨ ᱜᱤᱫᱽᱨᱟᱹ ᱯᱟᱲᱦᱟᱣ ᱞᱟᱹᱜᱤᱫ ᱴᱟᱠᱟ ᱯᱩᱭᱥᱟᱹ ᱵᱟᱝ ᱠᱚ ᱠᱷᱚᱨᱪᱟ ᱫᱟᱲᱮᱭᱟᱜ ᱠᱟᱱᱟ, ᱩᱱᱠᱩ ᱜᱤᱫᱽᱨᱟᱹ ᱯᱟᱲᱦᱟᱣ ᱞᱟᱹᱜᱤᱫ ᱟᱵᱚ ᱞᱮᱠᱟ ᱯᱟᱲᱦᱟᱣ ᱠᱟᱛᱮ ᱡᱟᱦᱟᱸᱭ ᱠᱚ ᱟᱛᱳ ᱴᱚᱞᱟ ᱨᱮ ᱵᱮᱠᱟᱨ ᱢᱮᱱᱟᱜ ᱵᱚᱱᱟ, ᱩᱱᱠᱩ ᱨᱮᱸᱜᱮᱡ ᱚᱨᱮᱡ ᱜᱤᱫᱽᱨᱟᱹ ᱠᱚᱵᱚᱱ ᱯᱟᱲᱦᱟᱣ ᱞᱮᱠᱚ ᱠᱷᱟᱱ ᱫᱚ ᱟᱹᱰᱤ ᱜᱮ ᱱᱟᱯᱟᱭ ᱠᱚᱜᱼᱟ᱾ ᱪᱟᱢᱯᱟ ᱫᱤᱫᱤ, ᱟᱢᱟᱜ ᱩᱭᱦᱟᱹᱨ ᱫᱚ ᱟᱹᱰᱤ ᱜᱮ ᱥᱚᱨᱮᱥᱟ᱾ ᱟᱢ ᱞᱮᱠᱟ ᱡᱩᱫᱤ ᱡᱮᱛᱮ ᱦᱚᱲ ᱠᱚ ᱩᱭᱦᱟᱹᱨ ᱞᱮᱠᱷᱟᱱ ᱥᱮ, ᱚᱠᱚᱭ ᱜᱤᱫᱽᱨᱟᱹ ᱦᱚᱸ ᱢᱩᱨᱩᱠ ᱵᱟᱠᱚ ᱛᱟᱦᱮᱸ ᱠᱚᱜᱼᱟ᱾ ᱦᱳᱭ, ᱚᱱᱟ ᱢᱟ ᱥᱟᱹᱨᱤ ᱠᱟᱛᱷᱟ ᱜᱮ᱾ ᱮᱭ, ᱛᱤᱸᱜᱩᱭ ᱢᱮ, ᱛᱤᱸᱜᱩᱭ ᱢᱮ᱾ ᱚᱠᱚᱭ ᱠᱩᱲᱤᱭᱟ? ᱪᱮᱫ ᱮ ᱞᱟᱹᱭᱟ? ᱦᱮᱸ? ᱪᱮᱫ ᱮ ᱞᱟᱹᱭᱟ? ᱪᱮᱫ? ᱛᱤᱸᱜᱩᱭ ᱢᱮᱭᱟ, ᱛᱤᱸᱜᱩᱭ ᱢᱮ᱾ ᱚᱠᱚᱭ ᱠᱩᱲᱤᱭᱟ, ᱦᱟᱸ? ᱚᱠᱚᱭ ᱠᱩᱲᱤ? ᱥᱟᱞᱟ ᱵᱩᱥᱟᱹᱜ ᱥᱤᱢ ᱮᱸᱜᱟ ᱞᱮᱠᱟ ᱛᱩᱛᱩᱫ ᱥᱟᱱᱟᱭᱮ ᱠᱟᱱᱟ᱾ ᱪᱮᱫ ᱪᱮᱦᱨᱟ! ᱳ ᱢᱟᱭ ᱜᱚᱰ! ᱦᱤᱡᱩᱜ ᱵᱤᱱ ᱥᱮ ᱠᱚᱲᱟ᱾ ᱭᱟ, ᱦᱤᱡᱩᱜ ᱵᱤᱱ᱾ ᱫᱷᱚᱱᱫᱟ ᱠᱤᱱ ᱪᱟᱹᱞᱩ ᱠᱟᱜᱼᱟ᱾ ᱭᱟ, ᱦᱤᱡᱩᱜ ᱵᱤᱱ᱾ ᱯᱚᱭᱥᱟ ᱠᱚᱫᱚᱢ ᱧᱩ ᱪᱟᱵᱟ ᱠᱮᱜᱼᱟ ᱥᱮ ᱪᱮᱫ? ᱯᱩᱭᱥᱟᱹ ᱢᱟ ᱛᱟᱦᱮᱸ ᱞᱮᱱ ᱜᱮᱭᱟ, ᱵᱟᱝ ᱦᱩᱭ ᱞᱮᱱ ᱛᱮ ᱟᱢᱟᱜ ᱮᱢᱟᱜ ᱠᱚ ᱡᱚᱛᱚ ᱢᱮᱥᱟ ᱠᱟᱛᱮᱧ ᱧᱩ ᱜᱚᱫ᱾ ᱤᱧ ᱦᱟᱸᱰᱮ ᱴᱷᱤᱠ ᱴᱟᱭᱤᱢ ᱨᱮ ᱥᱮᱴᱮᱨ ᱦᱩᱭᱟᱹᱧᱟ, ᱚᱱᱟ ᱵᱟᱢ ᱴᱷᱤᱠᱟᱹᱭᱮᱫᱼᱟ? ᱪᱟᱞᱟᱜ ᱜᱮᱭᱟᱢ ᱱᱟᱦᱟᱜ᱾ ᱟᱢ ᱠᱷᱟᱹᱛᱤᱨ ᱤᱧ ᱱᱩᱱᱟᱹᱜ ᱤᱧ ᱞᱮᱴ ᱮᱱᱟ᱾ ᱤᱧ ᱦᱚᱧ ᱪᱟᱞᱟᱣ ᱵᱟᱲᱟ ᱟᱠᱟᱱ ᱜᱮᱫᱚ᱾ ᱦᱮᱸ? ᱮᱭ! ᱵᱮᱥ ᱵᱮᱥ ᱛᱤᱧ ᱢᱮᱛᱟ ᱟᱯᱮ ᱠᱟᱱᱟ᱾ ᱦᱮᱸ? ᱟᱹᱞᱤᱧᱟᱜ ᱦᱚᱨ ᱟᱲᱟᱜ ᱠᱟᱜ ᱯᱮ, ᱟᱨ ᱵᱟᱠᱷᱟᱱ ᱵᱮᱥ ᱫᱚ ᱵᱟᱭ ᱦᱩᱭᱩᱜᱼᱟ᱾ ᱟᱪᱪᱷᱟ᱾ ᱪᱮᱫ ᱮ ᱞᱟᱹᱭᱮᱜᱼᱟ, ᱦᱮᱸ? ᱪᱮᱫ ᱮ ᱞᱟᱹᱭᱮᱜᱼᱟ? ᱢᱟᱨᱟᱜ ᱞᱮᱠᱟ ᱵᱤᱱ ᱧᱮᱞᱚᱜ ᱠᱟᱱᱟ᱾ ᱦᱮᱭ! ᱠᱩᱲᱤ ᱦᱚᱯᱚᱱ ᱠᱟᱱᱟᱢ, ᱠᱩᱲᱤ ᱦᱚᱯᱚᱱ ᱞᱮᱠᱟ ᱛᱟᱦᱮᱱ ᱞᱟᱹᱜᱤᱫ ᱨᱤᱠᱟᱹᱭ ᱢᱮ, ᱟᱨ ᱵᱟᱝᱠᱷᱟᱱ ᱜᱤᱫᱤ ᱯᱟᱡᱷᱟᱲ ᱞᱮᱠᱟ ᱞᱟᱝ ᱪᱟᱠᱟᱲ ᱢᱮᱭᱟ᱾ ᱤᱧᱟᱹᱜ ᱛᱤ ᱟᱲᱟᱜ ᱢᱮ ᱢᱮᱛᱟᱫ ᱢᱮᱭᱟ ᱥᱮ? ᱮ ᱵᱚᱭᱦᱟ, ᱪᱮᱫ ᱪᱤᱠᱟᱹ ᱟᱠᱟᱱᱟ? ᱪᱮᱫ ᱮᱢ ᱞᱟᱹᱭᱮᱜᱼᱟ? ᱩᱴᱷᱟᱹᱣ ᱢᱮ, ᱩᱴᱷᱟᱹᱣ ᱢᱮ ᱫᱩ᱾ ᱦᱟᱯᱮ ᱵᱚᱭᱦᱟ, ᱦᱟᱯᱮ, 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 ᱦᱟᱯᱮ᱾ ᱭᱟ, ᱭᱟ, ᱠᱟᱛᱷᱟ ᱟᱸᱡᱚᱢ ᱯᱮ᱾ ᱦᱟᱯᱮ, ᱦᱟᱯᱮ᱾ ᱟᱨᱮ, ᱪᱮᱫ ᱪᱤᱠᱟᱹ ᱟᱠᱟᱱ ᱛᱮ? ᱟᱢ ᱪᱟᱞᱟᱜ ᱢᱮᱥᱮ᱾ ᱟᱨ ᱱᱚᱝᱠᱟ ᱪᱮᱫᱟᱜ ᱯᱮ ᱦᱚᱨᱚᱵᱚᱨᱚᱭᱮᱫ ᱤᱧ ᱠᱟᱱᱟ? ᱟᱞᱚᱢ ᱰᱤᱥᱴᱟᱵ ᱤᱧᱟ᱾ ᱮ ᱵᱚᱭᱦᱟ, ᱭᱟ, ᱟᱲᱟᱜ ᱮᱢ᱾ ᱪᱮᱫ ᱮᱢ ᱞᱟᱹᱭᱮᱜᱼᱟ? ᱭᱟ, ᱪᱟᱞᱟᱜ ᱢᱮᱥᱮ᱾ ᱭᱟ, ᱟᱲᱟᱜ ᱮᱢ᱾ ᱦᱟᱴ᱾ ᱪᱮᱫ ᱭᱟ, ᱦᱤᱨᱳᱢ ᱵᱷᱟᱹᱵᱤᱜ ᱠᱟᱱᱟ? ᱭᱟ, ᱪᱮᱫ ᱮ ᱞᱟᱹᱭᱮᱜᱼᱟ ᱱᱩᱭ ᱫᱚ? ᱠᱟᱛᱷᱟ ᱵᱩᱡᱷᱟᱹᱣ ᱯᱮ᱾ ᱮ ᱵᱚᱭᱦᱟ, ᱦᱤᱨᱳ ᱫᱚ ᱵᱟᱝ, ᱠᱩᱲᱤ ᱦᱚᱯᱚᱱ ᱱᱚᱝᱠᱟ ᱮᱠᱞᱟ ᱛᱚᱠᱞᱟ ᱪᱮᱫᱟᱜ ᱯᱮ ᱦᱚᱨᱚᱵᱚᱨᱚᱭᱮᱫ ᱠᱤᱱᱟ? ᱠᱩᱲᱤ ᱢᱮᱴᱚᱨ ᱨᱮ ᱵᱚᱦᱚᱜ ᱟᱞᱚᱢ ᱥᱟᱢᱵᱟᱣᱟ᱾ ᱩᱴᱷᱟᱹᱣ ᱢᱮ᱾ ᱭᱟ, ᱩᱴᱷᱟᱹᱣ ᱢᱮ᱾ ᱫᱩ ᱩᱴᱷᱟᱹᱣ ᱛᱚ ᱢᱮ᱾ ᱵᱚᱛᱚᱨ ᱮᱱᱟᱭ ᱭᱟ᱾ ᱦᱟᱯᱮ, ᱤᱭᱟᱹ ᱫᱟᱠᱟ ᱞᱟᱡ ᱴᱷᱚᱠᱟᱣ ᱛᱟᱭ ᱢᱮ᱾ ᱥᱟᱞᱟ ᱢᱟᱹᱭᱪᱟᱹᱭ ᱵᱚᱛᱚᱨ ᱮᱱᱟ᱾ ᱭᱟ! ᱥᱟᱦᱟ ᱱᱚᱱᱛᱮ᱾ ᱮᱭ, ᱠᱩᱲᱤ ᱦᱚᱯᱚᱱ ᱱᱚᱝᱠᱟ ᱮᱠᱞᱟ ᱛᱚᱠᱞᱟ ᱧᱟᱢ ᱠᱟᱛᱮ ᱟᱞᱚᱢ ᱦᱚᱨᱚᱵᱚᱨᱚ ᱠᱚᱣᱟ, ᱟᱨ ᱵᱟᱝᱠᱷᱟᱱ ᱵᱮᱥᱟᱜ ᱵᱟᱝ ᱦᱩᱭᱩᱜᱼᱟ᱾ ᱵᱩᱡᱷᱟᱹᱣ ᱠᱮᱜᱼᱟᱢ? ᱵᱷᱩᱞ ᱱᱟᱭᱟ, ᱵᱷᱩᱞ ᱟᱠᱟᱫᱟᱹᱧ᱾ ᱩᱴᱷᱟᱹᱜ ᱢᱮᱭᱟ᱾ ᱟᱪᱪᱷᱟ ᱢᱤᱥ, ᱱᱩᱠᱩ ᱫᱚ ᱚᱠᱚᱭ? ᱟᱹᱵᱤᱱ ᱢᱟᱨᱮ ᱵᱤᱱ ᱪᱤᱱᱦᱟᱹᱯ ᱜᱮᱭᱟ ᱥᱮ ᱪᱮᱫ? ᱵᱟᱝᱜᱮ, ᱟᱹᱞᱤᱧ ᱫᱚ ᱵᱟᱹᱞᱤᱧ ᱪᱤᱱᱦᱟᱹᱣ ᱟᱠᱟᱫ ᱠᱚᱣᱟ᱾ ᱟᱨ ᱱᱚᱝᱠᱟ ᱠᱚ ᱦᱚᱨᱚᱵᱚᱨᱚᱭᱮᱫ ᱵᱤᱱ ᱫᱚ? ᱟᱹᱵᱤᱱ ᱫᱚ ᱚᱠᱟ ᱛᱮᱵᱤᱱ ᱪᱟᱞᱟᱣ ᱞᱮᱱᱛᱮ? ᱜᱤᱫᱽᱨᱟᱹ ᱯᱟᱲᱦᱟᱣ ᱴᱤᱭᱩᱥᱚᱱ ᱞᱤᱧ ᱥᱮᱱ ᱞᱮᱱᱟ᱾ ᱟᱪᱪᱷᱟ, ᱟᱯᱮ ᱟᱹᱛᱩ ᱫᱚ ᱚᱠᱟᱨᱮ? ᱛᱤᱨᱤᱞᱰᱤ᱾ ᱛᱤᱨᱤᱞᱰᱤ᱾ ᱟᱪᱪᱷᱟ, ᱛᱤᱨᱤᱞᱰᱤ᱾ ᱟᱨ ᱟᱯᱮ ᱫᱚ? ᱚᱦᱚ, ᱟᱹᱞᱤᱧ ᱫᱚ ᱮᱫᱮᱞᱵᱮᱲᱟ᱾ ᱟᱨ ᱤᱧ ᱢᱟᱢᱚ ᱚᱲᱟᱜ ᱫᱚ ᱦᱩᱭᱩᱜ ᱠᱟᱱᱟ ᱮᱫᱮᱞᱵᱮᱲᱟ᱾ ᱢᱟᱱᱮ, ᱮᱫᱮᱞᱵᱮᱲᱟ ᱢᱟᱢᱚ ᱚᱲᱟᱜ ᱨᱮᱜᱮ ᱱᱟᱦᱟᱜ ᱞᱤᱧ ᱛᱟᱦᱮᱱ ᱠᱟᱱᱟ᱾ ᱟᱨ ᱤᱧ ᱢᱟᱢᱟᱣᱟᱜ ᱧᱩᱛᱩᱢ ᱫᱚ ᱦᱩᱭᱩᱜ ᱠᱟᱱᱟ ᱠᱟᱨᱟᱱ᱾ ᱟᱨ ᱱᱩᱭ ᱫᱚ ᱦᱩᱭᱩᱜ ᱠᱟᱱᱟᱭ ᱪᱚᱴᱟᱣ ᱠᱚᱲᱟ᱾ ᱟᱹᱞᱤᱧ ᱦᱚᱸ ᱮᱫᱮᱞᱵᱮᱲᱟ ᱜᱮ᱾ ᱱᱚᱝᱠᱟᱱ ᱥᱚᱢᱚᱭ ᱨᱮ ᱦᱮᱡ ᱠᱟᱛᱮ ᱟᱹᱵᱤᱱ ᱟᱹᱞᱤᱧᱟᱜ ᱡᱤᱵᱚᱱ ᱵᱤᱱ ᱵᱟᱧᱪᱟᱣ ᱟᱠᱟᱫᱼᱟ᱾ ᱚᱱᱟ ᱠᱷᱟᱹᱛᱤᱨ ᱟᱹᱵᱤᱱ ᱟᱹᱰᱤ ᱟᱹᱰᱤ ᱥᱟᱨᱦᱟᱣ᱾ ᱚᱱᱟ ᱠᱚᱫᱚ ᱪᱮᱫ ᱦᱚᱸ ᱵᱟᱝ᱾ ᱴᱷᱤᱠ ᱜᱮᱭᱟ, ᱚᱱᱟ ᱠᱚᱫᱚ᱾ ᱦᱳᱭ, ᱢᱟ ᱛᱚᱵᱮ᱾ ᱚᱱᱟ ᱫᱚ ᱟᱹᱞᱤᱧᱟᱜ ᱠᱚᱨᱛᱚᱵᱵᱚ ᱠᱟᱱᱟ ᱥᱮ᱾ ᱦᱳᱭ, ᱢᱟ ᱛᱚᱵᱮ, ᱴᱷᱤᱠ ᱜᱮᱭᱟ᱾ ᱴᱷᱤᱠ ᱜᱮᱭᱟ, ᱢᱤᱥ᱾ ᱦᱚᱸ᱾ ᱵᱟᱭ᱾ ᱦᱳᱭ᱾ ᱦᱮᱸ, ᱱᱟᱯᱟᱭ ᱛᱮ ᱪᱟᱞᱟᱜ ᱵᱤᱱ, ᱦᱮᱸ? ᱦᱳᱭ᱾ ᱵᱟᱭ᱾ ᱮᱭ, ᱪᱚᱞᱚ ᱪᱟᱞᱟᱜᱼᱟ᱾ ᱟᱹᱰᱤ ᱡᱷᱟᱠᱟᱥ ᱢᱟᱞ ᱫᱚ ᱭᱟ᱾ ᱟᱢ ᱢᱟ ᱠᱷᱟᱹᱞᱤ ᱠᱩᱲᱤᱢ ᱧᱮᱞ ᱞᱮᱠᱚ ᱠᱷᱟᱱ ᱜᱮ ᱦᱟᱱᱟ ᱱᱟᱣᱟᱢ ᱵᱚᱠᱟᱜᱼᱟ᱾ ᱛᱷᱩᱴ, ᱪᱚᱞᱚ᱾ ᱟᱹᱰᱤ ᱯᱷᱟᱞᱛᱩ ᱦᱚᱲ ᱠᱟᱱᱟᱢ ᱭᱟ ᱟᱢ ᱫᱚ᱾ ᱟᱪᱪᱷᱟ ᱛᱟᱞᱟ, ᱚᱠᱟ ᱛᱮᱢ ᱪᱟᱞᱟᱣ ᱞᱮᱱᱟ? ᱫᱟᱫᱟ, ᱤᱧ ᱢᱟ ᱵᱟᱡᱟᱨ ᱥᱮᱱ ᱤᱧ ᱪᱟᱞᱟᱣ ᱞᱮᱱᱟ᱾ ᱛᱟᱞᱟ, ᱵᱤᱴᱤ ᱛᱟᱹᱠᱤᱱ ᱢᱟ ᱱᱤᱛ ᱦᱚᱸ ᱵᱟᱹᱠᱤᱱ ᱦᱮᱡ ᱞᱮᱱ ᱫᱚ᱾ ᱪᱮᱫ? ᱵᱤᱴᱤ ᱛᱟᱹᱠᱤᱱ ᱵᱟᱹᱠᱤᱱ ᱦᱮᱡ ᱟᱠᱟᱱᱟ ᱱᱤᱛ ᱦᱚᱸ? ᱵᱟᱝᱟ ᱛᱚ᱾ ᱛᱟᱞᱟ, ᱦᱚᱨ ᱨᱮ ᱵᱟᱢ ᱧᱟᱢ ᱞᱮᱫ ᱠᱤᱱ ᱛᱮ? ᱩᱠᱩᱨ, ᱵᱟᱝᱟ ᱛᱚ᱾ ᱟᱢ ᱫᱚ ᱚᱠᱟ ᱥᱮᱫ ᱛᱮᱢ ᱦᱮᱡ ᱮᱱ ᱛᱮ? ᱤᱧ ᱢᱟ ᱦᱟᱱᱟ ᱵᱟᱭᱯᱟᱥ ᱥᱮᱱ ᱛᱤᱧ ᱦᱮᱡ ᱟᱠᱟᱱᱟ᱾ ᱯᱟᱞᱮ ᱚᱱᱟ ᱰᱟᱦᱟᱨ ᱦᱚᱨ ᱛᱮᱠᱤᱱ ᱦᱤᱡᱩᱜ ᱠᱟᱱ ᱜᱮᱭᱟ ᱯᱟᱞᱮ᱾ ᱱᱩᱠᱤᱱ ᱛᱚ ᱵᱤᱴᱤ ᱛᱟᱹᱠᱤᱱ ᱠᱤᱱ ᱥᱮᱴᱮᱨ ᱮᱱᱟ᱾ ᱵᱤᱴᱤ, ᱟᱨ ᱛᱮᱦᱮᱧ ᱱᱩᱱᱟᱹᱜ ᱵᱤᱱ ᱰᱮᱨᱤᱭᱮᱱ ᱫᱚ? ᱫᱟᱫᱟ᱾ ᱪᱮᱫ ᱫᱟᱫᱟ? ᱚᱠᱟ ᱨᱮᱵᱤᱱ ᱛᱟᱦᱮᱸ ᱠᱟᱱᱟ? ᱫᱟᱫᱟ, ᱦᱚᱨᱛᱮ ᱦᱤᱡᱩᱜ ᱡᱚᱠᱷᱚᱱ ᱛᱤᱱᱟᱹᱜ ᱜᱟᱱ ᱪᱚ ᱵᱩᱞ ᱦᱚᱲ ᱠᱚ ᱜᱷᱮᱨᱟᱣᱮᱫ ᱞᱤᱧ ᱛᱟᱦᱮᱸᱱ᱾ ᱪᱮᱫ? ᱵᱩᱞ ᱦᱚᱲ? ᱚᱠᱚᱭ ᱠᱟᱱᱟ ᱠᱚ ᱢᱟᱥᱮ? ᱩᱱᱠᱩᱣᱟᱜ ᱧᱩᱛᱩᱢ ᱞᱟᱹᱭ ᱵᱤᱱ᱾ ᱡᱩᱫᱤ ᱛᱤ ᱡᱟᱸᱜᱟ ᱵᱟᱹᱧ ᱥᱟᱢᱟᱜ ᱟᱠᱟᱫ ᱛᱟᱠᱚᱣᱟ, ᱛᱚᱵᱮ ᱮᱱᱟ ᱠᱚ ᱴᱷᱤᱠᱟᱹᱧᱟ᱾ ᱱᱚᱣᱟ ᱠᱚᱫᱚ ᱡᱷᱚᱛᱚ ᱢᱟᱨᱟᱝ ᱫᱟᱫᱟ ᱠᱷᱟᱹᱛᱤᱨ ᱜᱮ ᱦᱩᱭᱩᱜ ᱠᱟᱱᱟ᱾ ᱪᱮᱫ ᱫᱚᱨᱠᱟᱨ ᱢᱟᱥᱮ ᱚᱸᱰᱮ ᱩᱱᱠᱩ ᱨᱮᱸᱜᱮᱡ ᱚᱨᱮᱡ ᱦᱚᱲ ᱵᱤᱱᱟᱹ ᱯᱚᱭᱥᱟ ᱛᱮ ᱴᱤᱭᱩᱥᱚᱱ ᱯᱟᱲᱦᱟᱣ ᱞᱟᱹᱜᱤᱫ ᱫᱚ? ᱨᱮᱸᱜᱮᱡ ᱚᱨᱮᱡ ᱦᱚᱲ ᱡᱩᱫᱤ ᱜᱤᱫᱽᱨᱟᱹ ᱵᱟᱠᱚ ᱯᱟᱲᱦᱟᱣ ᱫᱟᱲᱮᱭᱟᱠᱚ ᱠᱟᱱᱟ, ᱩᱱᱟᱹᱜ ᱠᱚ ᱡᱚᱱᱢᱚᱭᱮᱫ ᱠᱚᱣᱟ ᱪᱮᱫᱟᱜ? ᱵᱤᱱᱟᱹ ᱯᱩᱭᱥᱟᱹ ᱛᱮ ᱚᱸᱰᱮ ᱩᱱᱟᱹᱜ ᱥᱟᱺᱜᱤᱧ ᱴᱤᱭᱩᱥᱚᱱ ᱯᱟᱲᱦᱟᱣ ᱮᱢ ᱵᱷᱮᱡᱟᱭᱮᱫ ᱠᱤᱱᱟ, ᱪᱮᱫ ᱯᱷᱟᱭᱫᱟ ᱦᱩᱭᱩᱜ ᱠᱟᱱ ᱛᱟᱢᱟ? ᱫᱟᱫᱟ, ᱴᱷᱤᱠ ᱵᱮᱲᱟ ᱨᱮ ᱡᱩᱫᱤ ᱩᱱᱠᱤᱱ ᱮᱫᱮᱞ ᱵᱮᱲᱟ ᱨᱤᱱ ᱯᱮᱲᱟ ᱫᱟᱫᱟ ᱛᱟᱹᱠᱤᱱ ᱦᱮᱡ ᱠᱟᱛᱮᱱ ᱵᱟᱹᱠᱤᱱ ᱫᱩᱜ ᱠᱟᱹᱞᱤᱧ ᱠᱷᱟᱱ ᱟᱹᱰᱤ ᱡᱳᱨ ᱞᱤᱧ ᱦᱚᱭᱨᱟᱱ ᱠᱚᱜᱼᱟ᱾ ᱪᱮᱫ ᱵᱤᱱ ᱞᱟᱹᱭ ᱠᱮᱜᱼᱟ? ᱮᱫᱮᱞ ᱵᱮᱲᱟ ᱨᱤᱱ? ᱦᱳᱭ᱾ ᱱᱚᱣᱟ ᱫᱚ ᱡᱷᱚᱛᱚ ᱱᱮᱛᱟᱨ ᱠᱚᱲᱟᱣᱟᱜ ᱥᱟᱡᱮᱥ ᱠᱟᱱᱟ᱾ ᱟᱹᱵᱤᱱ ᱫᱚ ᱵᱟᱹᱵᱤᱱ ᱵᱟᱲᱟᱭᱟ᱾ ᱠᱤᱥᱟᱹᱬ ᱚᱲᱟᱜ ᱠᱩᱲᱤ, ᱪᱚᱨᱚᱠ ᱪᱤᱠᱟᱹᱬ ᱠᱩᱲᱤ ᱧᱮᱞ ᱠᱟᱛᱮ ᱯᱚᱴᱟᱣ ᱞᱟᱹᱜᱤᱫ ᱱᱚᱣᱟ ᱠᱚᱫᱚ ᱡᱷᱚᱛᱚ ᱟᱠᱚᱣᱟᱜ ᱥᱟᱡᱮᱥ ᱠᱟᱱᱟ᱾ ᱮᱫᱮᱞ ᱵᱮᱲᱟ ᱛᱚ? ᱦᱳᱭ᱾ ᱮᱫᱮᱞ ᱵᱮᱲᱟ ᱨᱤᱱᱤᱡ ᱚᱠᱚᱭ ᱢᱟᱥᱮ? ᱫᱟᱫᱟ, ᱠᱟᱨᱟᱱ ᱵᱷᱟᱜᱽᱱᱟᱛ ᱠᱚᱲᱟ᱾ ᱠᱟᱨᱟᱱ ᱵᱷᱟᱜᱽᱱᱟᱛ ᱠᱚᱲᱟ? ᱦᱳᱭ᱾ ᱳ, ᱴᱷᱤᱠ ᱜᱮᱭᱟ ᱛᱚᱵᱮ, ᱱᱤᱛ ᱜᱮ ᱩᱱᱤ ᱴᱷᱮᱱᱤᱧ ᱪᱟᱞᱟᱜ ᱠᱟᱱᱟ᱾ ᱱᱤᱛ ᱜᱤᱧ ᱪᱟᱞᱟᱜ ᱠᱟᱱᱟ᱾ ᱟᱨᱮ ᱛᱟᱞᱟ, ᱠᱟᱛᱷᱟ ᱟᱸᱡᱚᱢ ᱢᱮ᱾ ᱩᱱᱟᱹᱜ ᱞᱚᱜᱚᱱ ᱨᱟᱹᱜᱤ ᱞᱮᱱᱠᱷᱟᱱ ᱫᱚ ᱵᱟᱝ ᱜᱟᱱᱚᱜᱼᱟ᱾ ᱥᱟᱹᱨᱤ ᱠᱟᱛᱷᱟ ᱥᱮ ᱠᱷᱟᱹᱞᱤ ᱠᱟᱛᱷᱟ ᱵᱮᱥ ᱴᱷᱤᱠ ᱵᱟᱲᱟᱭ ᱞᱮᱢ᱾ ᱟᱨᱮ, ᱮ ᱛᱟᱞᱟ, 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 ᱵᱟᱭ ᱟᱸᱡᱚᱢ ᱞᱮᱫ ᱜᱮᱭᱟ, ᱪᱟᱞᱟᱣ ᱮᱱᱟᱭ᱾ ᱵᱤᱴᱤ, ᱪᱮᱫ ᱫᱚᱨᱠᱟᱨᱚᱜ ᱠᱟᱱ ᱛᱟᱦᱮᱸᱫ ᱛᱟᱞᱟ ᱱᱚᱣᱟ ᱠᱚ ᱠᱟᱛᱷᱟ ᱞᱟᱹᱭ ᱞᱟᱹᱜᱤᱫ ᱛᱮ? ᱚᱸᱰᱮ ᱪᱟᱞᱟᱣ ᱮᱱᱟᱭ ᱢᱟᱱᱮ ᱛᱟᱞᱟ, ᱪᱮᱫ ᱠᱚᱪᱚ ᱱᱟᱦᱟᱜ ᱮ ᱡᱷᱟᱢᱮᱞᱟᱭᱟ᱾ ᱫᱮ ᱪᱟᱸᱫᱚ ᱢᱟᱢᱚ ᱥᱚᱱᱟ ᱛᱷᱟᱹᱨᱤ ᱨᱮ ᱥᱤᱵᱤᱞ ᱥᱤᱵᱤᱞ ᱛᱚᱣᱟ ᱫᱟᱠᱟ᱾ ᱛᱷᱤᱨ ᱜᱚᱫᱚᱜᱼᱟᱭ, ᱡᱟᱹᱯᱤᱫ ᱜᱚᱫᱟᱭ ᱟᱞᱮ ᱦᱚᱯᱚᱱ ᱥᱚᱱᱟ ᱵᱮᱴᱟ᱾ ᱫᱮ ᱪᱟᱸᱫᱚ ᱢᱟᱢᱚ ᱥᱚᱱᱟ ᱛᱷᱟᱹᱨᱤ ᱨᱮ ᱥᱤᱵᱤᱞ ᱥᱤᱵᱤᱞ ᱛᱚᱣᱟ ᱫᱟᱠᱟ᱾ ᱛᱷᱤᱨ ᱜᱚᱫᱚᱜᱼᱟᱭ, ᱡᱟᱹᱯᱤᱫ ᱜᱚᱫᱟᱭ ᱟᱞᱮ ᱦᱚᱯᱚᱱ ᱥᱚᱱᱟ ᱵᱮᱴᱟ᱾